ᱡᱚᱦᱟᱨ᱾ ᱢᱩᱨᱥᱤᱫᱟᱵᱟᱫᱽ ᱡᱮᱞᱟ ᱨᱮᱱ ᱥᱟᱱᱟᱢ ᱥᱟᱱᱛᱟᱲ ᱥᱚᱢᱟᱡᱽ ᱨᱮᱱ ᱦᱚᱲ ᱠᱚ ᱵᱟᱰᱟᱭ ᱦᱚᱪᱚ ᱦᱩᱭᱩᱜ ᱠᱟᱱᱟ ᱡᱮ ᱫᱟᱨᱟᱭ ᱠᱟᱱ 21ᱥᱮ ᱟᱜᱚᱥᱴ ᱥᱳᱢᱵᱟᱨ ᱵᱮᱞᱟ 11ᱴᱟ ᱠᱷᱚᱱ ᱱᱚᱵᱚᱜᱨᱟᱢ BDO office ᱮᱥᱮᱫ ᱠᱟᱹᱢᱤ ᱦᱚᱨᱟ ᱦᱟᱛᱟᱣ ᱦᱩᱭ ᱟᱠᱟᱱᱟ᱾ ᱚᱱᱟ ᱠᱟᱹᱢᱤ ᱦᱚᱨᱟ ᱨᱮ ᱥᱟᱱᱟᱢ ᱠᱚᱜᱮ ᱥᱮᱞᱮᱫᱚᱜ ᱞᱟᱹᱜᱤᱫ ᱞᱮ ᱱᱮᱦᱚᱨ ᱟᱯᱮ ᱠᱟᱱᱟ᱾ ᱢᱟ ᱛᱚᱵᱮ ᱫᱮᱞᱟ ᱵᱚᱱ ᱥᱟᱱᱟᱢ ᱦᱚᱲ ᱠᱚᱜᱮ 21ᱥᱮ ᱟᱜᱚᱥᱴ ᱱᱚᱵᱚᱜᱨᱟᱢ BDO office ᱛᱮᱵᱚᱱ ᱥᱚᱦᱚᱨ ᱥᱮᱴᱮᱨᱚᱜ ᱢᱟ᱾ ᱥᱟᱱᱟᱢ ᱠᱚᱜᱮ ᱦᱩᱞᱥᱟᱹᱭ ᱡᱚᱦᱟᱨ᱾ ᱥᱚᱢᱟᱡᱽ ᱫᱚᱨᱚᱫᱤᱭᱟᱹ, ᱥᱮᱪᱮᱫ ᱞᱟᱹᱣᱲᱤᱭᱟᱹ, ᱜᱩᱨᱩ ᱜᱚᱢᱠᱮᱣᱟᱜ ᱠᱟᱛᱷᱟ ᱢᱚᱪᱟ ᱛᱮᱜᱮᱧ ᱨᱚᱨᱚᱲ ᱠᱟᱱ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱜᱮ ᱵᱟᱭ ᱧᱮᱞᱟ, ᱟᱢᱜᱮᱢ ᱧᱮᱞᱟ᱾ ᱯᱟᱠᱷᱮᱨᱰᱟᱸᱜᱟ ᱥᱟᱱᱛᱟᱞᱤ ᱢᱤᱰᱤᱭᱟᱢ ᱦᱳᱥᱴᱮᱞ ᱪᱟᱹᱞᱩᱭ ᱞᱟᱹᱜᱤᱫ, ᱟᱯᱱᱟᱨᱟᱜ ᱦᱟᱠ ᱟᱹᱭᱫᱟᱹᱨ ᱦᱟᱛᱟᱣ ᱞᱟᱹᱜᱤᱫ ᱤᱯᱤᱨ ᱦᱟᱹᱲᱤᱡ ᱫᱮᱭᱟ ᱠᱟᱛᱮ ᱢᱟᱹᱡᱷᱤ ᱵᱟᱵᱟ, ᱢᱚᱬᱮ ᱠᱚ ᱛᱩᱨᱩᱭ ᱠᱚ, ᱪᱟᱹᱠᱨᱤᱣᱟᱱ ᱱᱚᱠᱨᱤᱣᱟᱱ ᱥᱟᱱᱟᱢ ᱠᱚᱜᱮ ᱠᱷᱮᱛ ᱵᱟᱲᱜᱮ, ᱪᱟᱥ ᱠᱟᱹᱢᱤ, ᱡᱚᱛᱚ ᱠᱟᱹᱢᱤ ᱠᱚᱣᱟᱱ ᱯᱟᱹᱴᱷᱩᱣᱟᱹ ᱠᱩᱲᱤ ᱠᱚᱲᱟ ᱨᱮᱱ ᱠᱟᱹᱞᱤᱢ ᱠᱚ ᱛᱤ ᱛᱤ ᱥᱟᱵ ᱠᱟᱛᱮ, ᱢᱤᱫ ᱛᱮ ᱢᱤᱫ ᱯᱟᱱᱛᱮ ᱠᱟᱛᱮ, ᱥᱮᱢᱞᱮᱫ ᱥᱟᱹᱵᱩᱫᱤᱭᱟᱹ, ᱜᱟᱶᱛᱟ ᱦᱩᱞᱜᱟᱹᱨᱤᱭᱟᱹ, ᱡᱟᱹᱛᱤᱭᱟᱹᱨᱤ ᱥᱟᱯᱟᱵ ᱥᱟᱵ ᱠᱟᱛᱮ ᱯᱟᱠᱷᱮᱨᱰᱟᱸᱜᱟ ᱥᱟᱱᱛᱟᱞᱤ ᱢᱤᱰᱤᱭᱟᱢ ᱦᱳᱥᱴᱮᱞ ᱠᱷᱩᱞᱟᱹᱣ ᱞᱟᱹᱜᱤᱫ ᱫᱟᱨᱟᱭ ᱠᱟᱱ ᱢᱟᱹᱦᱤᱛ 21ᱥᱮ ᱟᱜᱚᱥᱴ 2023 ᱥᱳᱢᱵᱟᱨ ᱱᱚᱵᱚᱜᱨᱟᱢ BDO office ᱜᱷᱮᱨᱟᱣ ᱠᱚᱨᱢᱚᱥᱩᱪᱤ ᱫᱮᱞᱟᱵᱚᱱ ᱥᱚᱦᱚᱨ ᱥᱮᱴᱮᱨᱚᱜ ᱢᱟ ᱵᱟᱲᱮ᱾ ᱡᱚᱦᱟᱨ᱾